ᱵᱟᱹᱫᱽ ᱥᱮᱫᱟᱜ ᱱᱟᱡᱟᱨᱟ᱾ ᱜᱚᱴᱟ ᱠᱚ ᱨᱚᱦᱚᱭ ᱠᱟᱱᱟ ᱠᱚ, ᱚᱱᱛᱮ ᱫᱚᱠᱚ ᱨᱚᱦᱚᱭ ᱠᱟᱜᱼᱟ᱾ ᱱᱚᱛᱮ ᱨᱮ ᱢᱤᱫ ᱦᱚᱲᱮ ᱥᱤᱭᱳᱜ ᱠᱟᱱᱟ, ᱵᱟᱭ ᱧᱮᱞ ᱧᱟᱢᱚᱜ ᱠᱟᱱᱟ ᱱᱤᱛ ᱨᱮ᱾ ᱟᱨ ᱱᱚᱛᱮ ᱨᱮᱫᱚ ᱠᱚ ᱨᱚᱦᱚᱭ ᱠᱟᱱᱟ ᱠᱚ᱾ ᱛᱚᱲᱟ ᱢᱟᱭ ᱪᱟᱰᱨᱟ ᱪᱟᱵᱟ ᱟᱠᱟᱫ, ᱥᱚᱸᱰᱷᱚ ᱥᱮ ᱪᱤᱞᱤ ᱡᱚᱢ ᱟᱠᱟᱫ ᱥᱮ ᱰᱟᱝᱨᱤ ᱠᱚ ᱵᱚᱞᱚ ᱟᱠᱟᱱᱟ, ᱚᱱᱠᱟ ᱛᱮᱠᱚ ᱡᱚᱢ ᱟᱠᱟᱫ ᱠᱚ ᱯᱩᱨᱟᱹ᱾ ᱱᱚᱝᱠᱟ ᱪᱟᱵᱟ ᱟᱠᱟᱫ ᱠᱚ, ᱯᱷᱟᱱᱴᱩ ᱵᱟᱱᱴᱩ ᱵᱚᱞᱚᱜᱼᱟ ᱛᱚ ᱪᱤᱠᱟᱹᱜᱼᱟ? ᱱᱚᱜᱼᱚᱭ ᱞᱟᱹᱭᱮᱫᱼᱟᱭ ᱵᱟᱭ ᱜᱚᱡ ᱟᱠᱟᱱᱟ᱾ ᱥᱟᱨ ᱦᱚᱸ ᱚᱱᱠᱟᱢ ᱮᱨᱟ ᱵᱟᱵᱟ, ᱮᱨ ᱜᱚᱡ᱾ ᱮᱸᱰᱮ ᱛᱮᱫ᱾ ᱮᱸᱰᱮ ᱛᱮᱫ᱾ ᱟᱨ ᱱᱟᱛᱮ ᱨᱮᱦᱚᱸ ᱚᱱᱠᱟ ᱞᱮᱱᱟ, ᱦᱟᱱᱮ ᱱᱟᱛᱮ ᱨᱮ ᱧᱮᱞ ᱢᱮ, ᱚᱱᱛᱮ ᱚᱢᱚᱱ ᱨᱩᱣᱟᱹᱲ᱾ ᱱᱚᱰᱮ ᱵᱚᱞᱚ ᱠᱟᱛᱮ ᱡᱚᱢ ᱟᱠᱟᱫ ᱥᱮ ᱪᱤᱠᱟᱹ? ᱡᱚᱢ ᱟᱠᱟᱫ ᱵᱟᱠᱷᱟᱱ ᱵᱚᱞᱚᱜᱼᱟ ᱛᱚ᱾ ᱦᱮᱸ᱾ ᱛᱚᱲᱟ ᱠᱚᱦᱚᱸ ᱠᱚᱢ ᱜᱮᱭᱟ ᱟᱨ ᱱᱚᱜᱼᱚ ᱱᱚᱝᱠᱟ ᱠᱚ ᱡᱚᱢ ᱟᱠᱟᱫ ᱠᱚ᱾ ᱫᱟᱜ ᱫᱚ ᱤᱱᱠᱟᱹ ᱜᱮ ᱛᱟᱦᱮᱱᱟ ᱥᱮ? ᱫᱟᱜ ᱫᱚ ᱛᱟᱦᱮᱸ ᱦᱚᱪᱚᱱᱤᱡ᱾ ᱚᱱᱟ ᱫᱚ ᱴᱨᱟᱠᱴᱚᱨ ᱪᱟᱞᱟᱣᱮᱱᱟ ᱯᱟᱞᱮ, ᱚᱱᱠᱟᱛᱮ ᱯᱷᱩᱲ ᱤᱫᱤ ᱠᱮᱫᱟ᱾ ᱚᱱᱟ ᱠᱮᱴᱮᱡ ᱨᱮ ᱯᱟᱞᱮᱱᱮᱢ ᱨᱚᱦᱚᱭ ᱦᱚᱪᱚ ᱠᱚᱣᱟ, ᱵᱟᱝ? ᱚᱠᱚᱭ ᱨᱮᱦᱚᱸ᱾ ᱵᱟᱝᱟ, ᱟᱫᱚᱧ ᱢᱮᱱᱮᱫᱼᱟ, ᱚᱱᱟ ᱜᱮ ᱠᱩᱞᱤ ᱢᱮ᱾ ᱛᱚ ᱥᱤ ᱢᱮ, ᱚᱱᱟ ᱤᱭᱟᱹ ᱯᱟᱣᱟᱨ ᱴᱤᱞᱟᱨ ᱛᱮ᱾ ᱩᱱᱠᱩ ᱡᱷᱚᱛᱚ ᱠᱚ ᱨᱚᱦᱚᱭ ᱯᱩᱨᱟᱹᱣ ᱪᱟᱵᱟ ᱠᱮᱫ ᱜᱮᱭᱟ, ᱟᱨ ᱟᱵᱚ ᱦᱚᱸᱵᱚᱱ ᱨᱚᱦᱚᱭ ᱦᱚᱪᱚ ᱞᱮᱠᱷᱟᱱ᱾ ᱚᱱᱛᱮᱱᱟᱜ ᱵᱟᱹᱫᱽ ᱠᱚᱦᱚᱸ ᱠᱚ ᱨᱚᱦᱚᱭ ᱯᱩᱨᱟᱹᱣ ᱠᱟᱜᱼᱟ, ᱱᱤᱭᱟᱹ ᱯᱚᱨᱮᱱᱟᱜ ᱫᱚ ᱠᱷᱟᱹᱞᱤ ᱱᱚᱜᱼᱚ ᱱᱚᱣᱟ ᱛᱟᱞᱟ ᱨᱮᱱᱟᱜ ᱜᱮ ᱥᱟᱨᱮᱡ ᱮᱱ ᱛᱟᱠᱚᱣᱟ, ᱟᱨ ᱱᱚᱛᱮᱱᱟᱜ ᱦᱚᱸᱛᱚ ᱱᱩᱠᱩ ᱠᱚ ᱨᱚᱦᱚᱭ ᱠᱟᱱᱟ ᱠᱚ᱾ ᱪᱚᱞᱚ, ᱦᱟᱱᱛᱮᱱᱟᱜ ᱮᱢ ᱧᱮᱞ ᱛᱚᱨᱟᱭᱮᱫ ᱠᱷᱟᱱ, ᱪᱚᱞᱚ ᱧᱮᱞ ᱜᱚᱫᱟᱞᱟᱝ ᱟᱨ ᱞᱟᱝ ᱨᱩᱣᱟᱹᱲ᱾ ᱵᱟᱝ ᱜᱮ, ᱟᱲᱮ ᱨᱩᱣᱟᱹᱲ ᱟᱠᱟᱫᱼᱟ ᱠᱚ᱾ ᱟᱠᱚᱣᱟᱜ ᱠᱚ ᱥᱤ ᱦᱚᱪᱚ ᱠᱮᱫ ᱫᱚ, ᱱᱚᱝᱠᱟ ᱛᱮᱠᱚ ᱯᱟᱨᱚᱢ ᱠᱮᱫᱼᱟ ᱜᱟᱹᱰᱤ᱾ ᱱᱚᱣᱟ ᱞᱚᱥᱚᱫ ᱞᱮᱠᱷᱟᱱ ᱴᱷᱤᱠᱚᱜᱼᱟ, ᱡᱟᱦᱟᱸ ᱛᱤᱱᱟᱹᱜ ᱫᱟᱜ ᱢᱮᱱᱟᱜᱼᱟ, ᱚᱱᱟ ᱮᱸᱰᱤ ᱫᱷᱟᱹᱵᱤᱡ ᱜᱮ, ᱮᱸᱰᱤ ᱢᱟᱱᱮ ᱦᱳᱭ, ᱚᱱᱟ ᱜᱚᱱᱴᱷᱤ ᱫᱷᱟᱹᱵᱤᱡ ᱜᱮ ᱤᱭᱟᱹ ᱢᱮᱱᱟᱜᱼᱟ᱾ ᱥᱤ ᱜᱚᱫ ᱠᱟᱜ ᱠᱷᱟᱱ ᱜᱮ ᱞᱚᱯᱚᱨᱚᱜᱼᱟ ᱱᱟᱦᱟᱜ᱾ ᱠᱤᱱᱛᱩ ᱚᱱᱟ ᱥᱮᱨᱢᱟ ᱞᱟᱛᱟᱨ ᱨᱮ ᱫᱷᱟᱹᱨᱛᱤ ᱟᱹᱰᱤ ᱪᱮᱦᱨᱟ ᱧᱮᱞᱚᱜ ᱠᱟᱱᱟ, ᱡᱚᱯᱚᱴᱮᱫ ᱟᱠᱟᱱ ᱞᱮᱠᱟ᱾ ᱵᱷᱤᱭᱩ ᱟᱪᱪᱷᱟ ᱦᱮ ᱵᱷᱟᱭ᱾ ᱚᱲᱟᱜ ᱠᱚᱨᱮᱱᱟᱜ ᱚᱯᱮᱠᱷᱟ ᱱᱚᱣᱟ ᱵᱟᱦᱨᱮ ᱠᱚᱨᱮᱱᱟᱜ ᱜᱮ ᱵᱮᱥ ᱵᱩᱡᱷᱟᱹᱜᱼᱟ᱾ ᱴᱨᱟᱠᱴᱚᱨ ᱱᱚᱝᱠᱟ ᱛᱮᱠᱚ ᱤᱫᱤ ᱠᱮᱜᱼᱟ ᱠᱚ, ᱰᱷᱚᱲᱟ ᱤᱫᱤ ᱠᱟᱜᱼᱟ ᱠᱚ, ᱪᱟᱠᱟ ᱠᱚᱢ ᱜᱟᱹᱲᱭᱟᱹᱣ ᱠᱟᱱᱟ ᱚᱱᱟ ᱫᱚ, ᱚᱱᱮ ᱢᱤᱫ ᱴᱷᱤᱴᱟᱹᱜ᱾ ᱛᱟᱲᱟᱢ ᱤᱫᱤ ᱜᱮ, ᱛᱟᱲᱟᱢ ᱤᱫᱤ ᱨᱮᱦᱚᱸ ᱜᱟᱯᱟ ᱱᱟᱦᱟᱜ ᱮᱢ ᱥᱤ᱾ ᱱᱚᱜᱼᱚ ᱱᱚᱝᱠᱟ ᱡᱩᱫᱤ ᱫᱟᱜ ᱛᱟᱦᱮᱸ ᱠᱟᱱᱟ, ᱱᱚᱣᱟ ᱫᱚ ᱱᱚᱨᱚᱢ ᱧᱚᱜ ᱜᱮᱭᱟ, ᱱᱚᱣᱟ ᱵᱟᱹᱫᱽ ᱫᱚ, ᱦᱟᱱᱟ ᱫᱚ ᱠᱮᱴᱮᱡ ᱟᱠᱟᱱᱟ᱾ ᱛᱟᱨᱦᱚᱸ ᱢᱤᱢᱤᱫ ᱡᱚᱠᱷᱟ ᱥᱤᱭᱟᱜ ᱢᱮᱥᱮ, ᱜᱟᱯᱟ ᱥᱤ ᱜᱚᱫᱟᱜ ᱢᱮ᱾ ᱜᱟᱯᱟ ᱫᱤᱱ ᱜᱮ ᱢᱮᱱᱟᱜᱼᱟ, ᱜᱟᱯᱟᱢ ᱥᱤᱭᱟᱜ ᱠᱷᱟᱱ ᱢᱮᱭᱟᱝ ᱨᱚᱦᱚᱭ ᱦᱚᱪᱚ ᱠᱚᱢ᱾ ᱪᱟᱹᱞᱩ ᱤᱫᱤᱭᱟᱜ ᱠᱷᱟᱱ ᱜᱮ ᱚᱱᱟ ᱞᱚᱥᱚᱫᱚᱜᱼᱟ᱾ ᱦᱮᱸ᱾ ᱦᱩᱭ ᱴᱷᱤᱠ ᱟᱠᱟᱱᱟ, ᱪᱟᱹᱞᱩ ᱜᱟᱹᱰᱤ ᱫᱟᱹᱲ᱾ ᱜᱟᱯᱟ ᱥᱤ ᱞᱮᱠᱷᱟᱱ ᱢᱮᱭᱟᱝ ᱠᱚᱛᱮ ᱨᱚᱦᱚᱭ ᱜᱟᱱᱚᱜᱼᱟ᱾ ᱜᱟᱯᱟ ᱥᱤ ᱜᱚᱫ ᱠᱟᱜ ᱢᱮ, ᱢᱮᱭᱟᱝ ᱨᱚᱦᱚᱭᱟ᱾ ᱟᱢ ᱥᱤ ᱡᱩᱛ ᱞᱮᱠᱷᱟᱱᱮᱢ ᱪᱮᱫ, ᱨᱚᱦᱚᱭ ᱫᱚ ᱛᱩᱫ ᱠᱮᱜᱼᱟᱢ, ᱴᱟᱯ ᱴᱚᱯ ᱮᱢ ᱨᱚᱦᱚᱭ ᱠᱮᱜᱼᱟ᱾ ᱠᱷᱟᱹᱞᱤᱜ ᱛᱟᱢᱟ ᱱᱟᱦᱟᱜ, ᱚᱱᱟ ᱦᱩᱰᱤᱧ ᱦᱩᱰᱤᱧ ᱜᱮ᱾ ᱯᱟᱨᱚᱢᱚᱜᱼᱟ, ᱥᱚᱢᱟᱱ ᱥᱚᱢᱟᱱ ᱤᱫᱤᱜᱼᱟ᱾ ᱥᱚᱢᱟᱱ ᱤᱫᱤᱜᱼᱟ, ᱩᱱᱟᱹᱜ ᱰᱷᱚᱰᱟ ᱟᱠᱟᱱᱟ, ᱩᱱᱟᱹᱜ ᱥᱚᱢᱟᱱ᱾ ᱜᱟᱯᱟ ᱫᱚ ᱵᱟᱹᱧ ᱦᱤᱡᱩᱜᱼᱟ, ᱤᱧ ᱫᱚᱢ ᱪᱟᱞᱟᱜᱼᱟ᱾ ᱮᱠᱞᱟ ᱛᱮᱜᱮ ᱤᱭᱟᱹ᱾ ᱫᱟᱠᱟ ᱟᱹᱜᱩ ᱠᱟᱹᱧ ᱦᱤᱡᱩᱜᱼᱟ, ᱫᱟᱠᱟ ᱟᱹᱜᱩ᱾ ᱛᱟᱦᱮᱸ ᱦᱚᱪᱚᱱ ᱥᱚᱢᱟᱱ ᱛᱮ ᱱᱟᱦᱟᱜ᱾ ᱪᱟᱹᱞᱩᱣᱟᱜ ᱠᱷᱟᱱ ᱜᱮ ᱜᱟᱸᱰᱮ ᱜᱟᱸᱰᱮ ᱛᱮ᱾ ᱫᱟᱜ ᱢᱮᱱᱟᱜ ᱜᱮᱭᱟ ᱡᱟ ᱦᱚᱸ, ᱵᱟᱠᱷᱟᱱ᱾ ᱦᱳᱭ᱾ ᱪᱚᱞᱚ ᱥᱮ, ᱚᱸᱰᱮ ᱢᱟ ᱫᱟᱜ ᱵᱟᱹᱪᱩᱜ ᱞᱮᱠᱟᱧ ᱧᱮᱞᱮᱫᱼᱟ᱾ ᱱᱚᱣᱟ ᱫᱚ ᱛᱟᱦᱮᱱᱟ, ᱱᱚᱜᱼᱚ ᱱᱟ ᱡᱟᱦᱟᱸ ᱛᱤᱱᱟᱹᱜ ᱢᱮᱱᱟᱜᱼᱟ, ᱜᱟᱯᱟ ᱤᱭᱟᱹ ᱞᱮᱠᱷᱟᱱ ᱦᱟᱱᱟ ᱦᱟᱱᱟ᱾ ᱦᱳᱭ, ᱟᱠᱚ ᱫᱚ, ᱟᱠᱚ ᱟᱠᱚ ᱥᱟᱱᱛᱟᱲ ᱥᱟᱶ᱾ ᱟᱞᱮ ᱥᱮᱫ ᱨᱮᱱ ᱪᱷᱟᱹᱛᱤᱠ ᱠᱚᱫᱚ ᱦᱟᱸᱰᱮ ᱵᱟᱵᱟ ᱛᱟᱠᱚ ᱥᱮᱫ ᱨᱮᱫᱚ ᱵᱟᱠᱚ ᱩᱰᱩᱠ ᱵᱟᱲᱟᱜᱼᱟ ᱠᱚ᱾ ᱠᱚᱲᱟ ᱦᱚᱯᱚᱱ ᱜᱮ ᱡᱚᱢᱟᱜ ᱦᱚᱸᱠᱚ ᱤᱫᱤ ᱦᱚᱴᱚ ᱠᱟᱜᱼᱟ ᱠᱚ ᱵᱟᱹᱫᱽ ᱨᱮ᱾ ᱠᱩᱲᱤ ᱫᱚ ᱵᱟᱠᱚ ᱩᱰᱩᱠ ᱩᱛᱟᱹᱨ ᱛᱟᱠᱚ᱾ ᱜᱩᱨᱤᱡ ᱵᱟᱠᱚ ᱜᱤᱰᱤᱭᱟᱠᱚ᱾ ᱡᱚᱜ ᱦᱚᱸ ᱵᱟᱠᱚ ᱡᱚᱜᱟ ᱠᱚ᱾ ᱨᱟᱪᱟ ᱠᱚᱫᱚ, ᱵᱟᱦᱨᱮ ᱠᱚᱫᱚ ᱠᱚᱲᱟ ᱦᱚᱯᱚᱱ ᱜᱮᱠᱚ ᱡᱚᱜᱟ᱾ ᱱᱚᱜᱼᱚ ᱱᱚᱣᱟ ᱱᱟᱦᱟᱜ ᱢᱟᱲᱟᱝ ᱵᱚᱱ ᱨᱚᱦᱚᱭᱟ᱾ ᱱᱩᱭ ᱚᱸᱰᱮ ᱯᱷᱩᱲ ᱟᱠᱟᱫᱼᱟᱭ ᱥᱮ ᱪᱮᱫ? ᱧᱮᱞ ᱢᱮᱥᱮ᱾ ᱦᱮᱸ? ᱠᱟᱹᱴᱤᱡ ᱨᱮ ᱪᱚ ᱱᱟᱠᱤ? ᱚᱱᱠᱟᱛᱮ ᱴᱨᱟᱠᱴᱚᱨ ᱦᱚᱨ ᱠᱚ ᱵᱮᱱᱟᱣ ᱟᱠᱟᱫᱼᱟ, ᱵᱟᱞᱮ ᱨᱚᱦᱚᱭ ᱟᱠᱟᱫᱼᱟ ᱥᱮ, ᱟᱫᱚ ᱟᱞᱮᱭᱟᱜ ᱥᱮᱫ ᱞᱮᱠᱟ ᱛᱮᱜᱮ ᱠᱚ ᱯᱟᱨᱚᱢᱮᱫᱼᱟ ᱠᱚ, ᱯᱩᱨᱟᱹ ᱠᱚ ᱜᱟᱹᱲᱭᱟᱹᱣ ᱤᱫᱤᱭᱮᱫᱼᱟ ᱠᱚ᱾ ᱞᱚᱜᱚᱱ ᱨᱚᱦᱚᱭ ᱮᱥᱮᱫ ᱠᱟᱜ ᱠᱷᱟᱱᱮᱢ ᱟᱫᱚ ᱵᱟᱠᱚ ᱤᱫᱤᱭᱟᱠᱚ, ᱵᱟᱝᱠᱷᱟᱱ ᱯᱩᱨᱟᱹ ᱠᱚ ᱮᱢᱟᱦᱟᱜ ᱠᱟᱱᱟ ᱠᱚ᱾ ᱦᱮᱸ? ᱩᱱᱤ ᱵᱟᱛᱟᱱ ᱜᱚᱫ ᱠᱟᱜᱼᱟᱭ ᱟᱡᱟᱜ ᱤᱭᱟᱹ ᱨᱮ᱾ ᱟᱡᱟᱜ ᱮ ᱵᱟᱛᱟᱱᱟᱜ ᱛᱟᱦᱮᱱ, ᱵᱟᱛᱟᱱ ᱫᱚ, ᱟᱫᱚ ᱢᱮᱛᱟ ᱦᱟᱫᱮ ᱠᱷᱟᱱ ᱚᱱᱟ ᱫᱚ ᱮᱴᱟᱜ ᱥᱮᱱ ᱠᱟᱛᱷᱟᱭ ᱤᱭᱟᱹ ᱠᱮᱜᱼᱟ᱾ ᱦᱤᱡᱩᱜ ᱢᱮ ᱫᱮᱞᱟ ᱪᱟᱞᱟᱜ ᱟᱞᱟᱝ᱾ ᱚᱱᱛᱮ ᱫᱚᱠᱚ ᱨᱚᱦᱚᱭ ᱠᱷᱟᱡ ᱠᱚ ᱫᱟᱜ ᱛᱮ ᱪᱟᱯᱮ ᱠᱟᱱᱟ᱾ ᱰᱤᱞᱚᱝ ᱰᱚᱭᱞᱚᱝ᱾ ᱚᱱᱛᱮ ᱫᱚ ᱤᱭᱟᱹ ᱠᱟᱲᱦᱟᱱ ᱟᱠᱟᱜᱼᱟ ᱠᱚ ᱥᱮ ᱪᱮᱫ? ᱨᱚᱦᱚᱭᱟᱜ ᱞᱮᱠᱟ ᱢᱟ ᱵᱟᱭ ᱧᱮᱞᱚᱜ ᱠᱟᱱ ᱫᱚ, ᱠᱟᱲᱦᱟᱱᱟᱜ ᱞᱮᱠᱟ ᱧᱮᱞᱚᱜ ᱠᱟᱱᱟ, ᱪᱟᱯᱟᱫᱟᱜ ᱞᱮᱠᱟ᱾ ᱦᱮᱸ, ᱢᱟᱲᱟᱝ ᱨᱮᱠᱚ ᱨᱚᱦᱚᱭ ᱠᱟᱜᱼᱟ᱾ ᱠᱤᱱᱛᱩ ᱡᱟᱦᱟᱱᱟᱜ ᱮᱢ ᱞᱟᱹᱭ ᱠᱮᱫ, ᱱᱚᱛᱮᱱᱟᱜ ᱵᱷᱤᱭᱩ ᱢᱚᱥᱛ ᱦᱤᱡᱩᱜ ᱠᱟᱱᱟ ᱜᱚ᱾ ᱚᱲᱟᱜ ᱨᱮ ᱛᱟᱦᱮᱸ ᱛᱟᱦᱮᱸ ᱛᱮ ᱵᱳᱨ ᱜᱤᱧ ᱵᱩᱡᱷᱟᱹᱣ ᱦᱚᱪᱚᱭᱮᱫ ᱛᱟᱦᱮᱸ, ᱱᱚᱣᱟ ᱨᱤᱢᱤᱞ ᱠᱚ ᱛᱤ ᱪᱮᱫ ᱞᱟᱛᱟᱨ ᱨᱮ ᱥᱮ ᱪᱮᱛᱟᱱ ᱨᱮ ᱫᱚᱦᱚ ᱟᱠᱟᱱ ᱞᱮᱠᱟ᱾ ᱛᱚ ᱱᱤᱛᱚᱜ ᱵᱟᱹᱫᱽ ᱧᱮᱞ ᱟᱛᱮᱞᱤᱧ ᱨᱩᱣᱟᱹᱲ ᱦᱮᱡ ᱮᱱᱟ᱾ ᱜᱟᱯᱟ ᱱᱟᱦᱟᱜ ᱮᱢ ᱥᱤᱭᱟ ᱵᱟᱪᱮ? ᱟᱹᱞᱤᱧ ᱜᱮᱞᱤᱧ ᱛᱟᱭᱚᱢ ᱠᱟᱱᱟ᱾ ᱱᱚᱜᱼᱚ ᱱᱚᱣᱟ ᱢᱟ ᱨᱚᱦᱚᱭ ᱵᱟᱹᱫᱽ ᱫᱚᱨᱭᱟ ᱵᱮᱱᱟᱣ ᱠᱟᱱᱟ᱾ ᱚᱠᱚᱭᱟᱜ ᱵᱟᱹᱫᱽ ᱠᱟᱱ ᱪᱚᱝ, ᱵᱮᱠᱟᱨ ᱜᱮ ᱱᱟᱦᱟᱜ ᱢᱩᱞᱤᱭᱟᱹ ᱯᱩᱭᱥᱟᱹ ᱠᱚᱛᱮ᱾ ᱡᱩᱫᱤ ᱵᱟᱭ ᱚᱨᱦᱟᱜᱼᱟ ᱫᱟᱜ, ᱤᱱᱟᱹ ᱠᱷᱟᱱ ᱢᱟ ᱜᱚᱡ ᱪᱟᱵᱟᱜ ᱛᱟᱭᱟ ᱚᱱᱟ ᱢᱟ᱾ ᱯᱷᱩᱲ ᱠᱟᱜ ᱨᱮᱦᱚᱸ ᱠᱚᱢ ᱥᱟᱸᱜᱮ ᱫᱟᱜ ᱥᱮ ᱦᱟᱱᱛᱮᱱᱟᱜ ᱡᱷᱚᱛᱚ ᱱᱚᱛᱮ ᱜᱮ ᱦᱤᱡᱩᱜ ᱠᱟᱱᱟ᱾ ᱱᱚᱣᱟ ᱠᱮᱱᱟᱞ ᱨᱮᱭᱟᱜ ᱫᱟᱜ ᱠᱚ ᱦᱤᱡᱩᱜ ᱠᱟᱱᱟ᱾ ᱠᱮᱱᱟᱞ ᱨᱮᱭᱟᱜ ᱠᱚᱠᱚ ᱟᱲᱟᱜ ᱟᱠᱟᱫ ᱠᱚ, ᱡᱷᱚᱛᱚ ᱱᱚᱛᱮ ᱜᱮ ᱦᱤᱡᱩᱜ ᱠᱟᱱ ᱛᱟᱭᱟ᱾ ᱯᱩᱨᱟᱹ ᱜᱟᱹᱰᱭᱟᱹ ᱟᱨ ᱜᱟᱹᱰᱭᱟᱹ, ᱚᱠᱚᱭ ᱦᱚᱸ ᱵᱟᱠᱚ ᱞᱟᱹᱭᱟ ᱠᱚ ᱱᱚᱣᱟ ᱫᱚ ᱤᱭᱟᱹ ᱠᱟᱱᱟ, ᱵᱟᱹᱫᱽ ᱠᱟᱱᱟ, ᱯᱩᱨᱟᱹ ᱯᱮᱨᱮᱡ ᱪᱟᱵᱟ ᱟᱠᱟᱱᱟ᱾ ᱜᱟᱹᱰᱭᱟᱹ ᱞᱮᱠᱟ ᱜᱮ ᱧᱮᱞᱚᱜ ᱠᱟᱱᱟ᱾ ᱟᱨ ᱟᱹᱞᱤᱧᱟᱜ ᱦᱩᱲᱩ ᱢᱟ ᱥᱚᱸᱰᱷᱚᱭ ᱡᱚᱢ ᱜᱚᱫ ᱠᱟᱜ᱾ ᱫᱩᱠ ᱜᱮᱢ ᱵᱩᱡᱷᱟᱹᱣᱟ᱾ ᱱᱤᱭᱟᱹ ᱡᱮᱠᱷᱟ ᱡᱟᱦᱟᱸ ᱛᱚ ᱛᱚᱲᱟ ᱯᱚᱪᱟ ᱞᱮᱱᱟ, ᱢᱟᱱᱮ ᱵᱟᱭ ᱚᱢᱚᱱ ᱥᱟᱹᱛ ᱞᱮᱱᱟ, ᱟᱨᱦᱚᱸ ᱛᱟᱹᱦᱩᱢ ᱯᱚᱪᱟ ᱟᱠᱟᱱᱟ᱾ ᱦᱟᱯᱮ ᱱᱟᱜ ᱦᱚᱯᱚᱱ ᱟᱭᱳ ᱛᱟᱠᱚ ᱪᱮᱫ ᱠᱚ ᱪᱤᱠᱟᱹ᱾ ᱫᱟᱨᱮ ᱠᱚᱨᱮᱱᱟᱜ ᱫᱚ ᱚᱱᱛᱮᱱᱟᱜ ᱫᱚ ᱵᱟᱠᱚ ᱡᱚᱢᱟ ᱠᱚ᱾ ᱚᱱᱟ ᱚᱱᱛᱮ ᱨᱮ ᱪᱮᱫ ᱢᱮᱱᱟᱜᱼᱟ ᱜᱚ? ᱚᱱᱟ ᱫᱚ ᱤᱞᱮᱠᱴᱨᱤᱠ ᱨᱮᱱᱟᱜ, ᱚᱱᱟ ᱞᱟᱹᱭ ᱢᱮ᱾ ᱠᱤᱱᱟᱹ ᱠᱤᱱᱟᱹ ᱠᱟᱛᱮ ᱜᱮ ᱨᱚᱦᱚᱭᱮᱫ ᱠᱤᱱ ᱪᱮ? ᱟᱨ ᱚᱱᱟ ᱠᱚᱫᱚ ᱠᱚᱨᱯᱤ ᱵᱟᱹᱲᱤᱡ ᱜᱮ ᱚᱱᱟ ᱠᱚ᱾ ᱟᱞᱮᱭᱟᱜ ᱦᱚᱨ ᱨᱮᱱᱟᱜ ᱚᱵᱚᱥᱛᱷᱟ ᱧᱮᱞ ᱯᱮ, ᱜᱚᱴᱟᱭ ᱩᱱᱱᱚᱛᱤ ᱠᱮᱜᱼᱟ ᱫᱤᱥᱚᱢ ᱫᱩᱱᱤᱭᱟᱹ ᱡᱟᱠᱟᱛ, ᱠᱤᱱᱛᱩ ᱟᱞᱮ ᱫᱚ ᱱᱤᱜᱼᱤ ᱱᱤᱝᱠᱟᱹ ᱠᱚᱪᱟ ᱨᱟᱥᱛᱟ ᱨᱮ᱾ ᱢᱮᱱᱟᱜ ᱞᱮᱭᱟ᱾ ᱟᱨ ᱵᱟᱡᱟᱨ ᱫᱷᱟᱨᱮ ᱦᱚᱲ ᱞᱟᱹᱭ ᱞᱮᱠᱷᱟᱱ ᱫᱚ ᱵᱟᱨᱤᱯᱟᱫᱟ ᱠᱷᱚᱱᱟᱜ 8-9 ᱠᱤᱞᱳᱢᱤᱴᱟᱨ ᱡᱷᱟᱹᱞ ᱨᱮ ᱢᱮᱱᱟᱜ ᱞᱮᱭᱟ, ᱦᱮᱸ ᱥᱮ? 7 ᱠᱤᱞᱳᱢᱤᱴᱟᱨ᱾ 7᱾ ᱦᱳᱭ, 7 ᱠᱤᱞᱳᱢᱤᱴᱟᱨ᱾ ᱦᱳᱭ ᱛᱚ᱾ ᱠᱤᱱᱛᱩ ᱟᱞᱮᱭᱟᱜ ᱚᱵᱚᱥᱛᱷᱟ ᱯᱮ ᱧᱮᱞᱮᱫᱼᱟ, ᱦᱚᱨ ᱢᱟ ᱦᱚᱨ ᱛᱟᱞᱮ ᱵᱟᱵᱟ, ᱫᱟᱜ ᱟᱠᱟᱫ ᱠᱷᱟᱱᱮ ᱱᱚᱣᱟ ᱦᱚᱨ ᱨᱮᱱᱟᱜ ᱚᱵᱚᱥᱛᱷᱟ ᱪᱮᱫ ᱪᱤᱠᱟᱹ ᱠᱚᱜᱼᱟ ᱵᱟᱲᱟᱭ ᱫᱟᱲᱮᱭᱟᱜ ᱠᱟᱱᱟ ᱯᱮ ᱧᱮᱞ ᱛᱮ᱾ ᱛᱚ ᱧᱮᱞ ᱵᱟᱲᱟ ᱦᱩᱭᱱᱟ, ᱟᱨ ᱱᱤᱛᱚᱜ ᱩᱱᱠᱩ ᱦᱚᱯᱚᱱ ᱟᱭᱳ ᱛᱟᱠᱚ ᱦᱚᱸᱞᱤᱧ ᱠᱩᱞᱤ ᱠᱮᱫ ᱠᱚᱣᱟ᱾ ᱟᱹᱵᱤᱱ ᱫᱚ ᱟᱹᱵᱤᱱ ᱜᱮ ᱛᱮᱦᱮᱧ ᱨᱮᱵᱤᱱ ᱛᱩᱫ ᱫᱚᱦᱚ ᱠᱟᱜ ᱠᱟᱱᱟ ᱥᱮ? ᱛᱚ ᱩᱱᱠᱩ ᱦᱚᱯᱚᱱ ᱟᱭᱳ ᱛᱟᱠᱚ ᱮᱱᱟᱝ ᱞᱤᱧ ᱠᱩᱞᱤ ᱠᱮᱫ ᱠᱚᱣᱟ, ᱜᱟᱯᱟ ᱟᱠᱚ ᱢᱤᱫᱴᱟᱝ ᱠᱚ ᱨᱚᱦᱚᱭᱟᱠᱚ ᱱᱟᱦᱟᱜ, ᱤᱱᱟᱹ ᱯᱚᱨᱮ ᱟᱞᱮᱭᱟᱜ ᱢᱮᱭᱟᱝ ᱠᱚ ᱞᱟᱹᱭᱮᱫᱼᱟ ᱠᱚ ᱱᱟᱦᱟᱜ, ᱟᱫᱚ ᱪᱮᱫ ᱞᱮᱠᱟᱜ ᱠᱟᱱᱟ, ᱜᱟᱯᱟ ᱠᱚ ᱪᱟᱵᱟᱭᱮᱫᱼᱟ ᱠᱚ ᱪᱮ ᱵᱟᱝᱟ ᱚᱸᱰᱮᱱᱟᱜ᱾ ᱛᱚ ᱜᱟᱯᱟ ᱱᱟᱦᱟᱜ ᱮ ᱥᱤ ᱫᱚᱦᱚ ᱠᱟᱜᱼᱟ ᱵᱤᱴᱤ ᱟᱡ ᱵᱟᱵᱟ ᱪᱮ᱾ ᱟᱹᱰᱤ ᱪᱮᱦᱨᱟ ᱠᱚ ᱥᱟᱡᱟᱣ ᱠᱟᱜᱼᱟ ᱠᱚ᱾ ᱱᱚᱣᱟ ᱠᱚᱨᱮ ᱫᱚ ᱮᱦᱚᱵ ᱮᱱᱟ ᱟᱹᱛᱩ᱾ ᱮᱴᱟ? ᱠᱤᱪᱷᱩ ᱯᱚᱲᱤᱱᱤ᱾ ᱟᱞᱮ ᱟᱹᱛᱩ ᱥᱮᱴᱮᱨ ᱮᱱᱟ, ᱱᱚᱣᱟ ᱫᱚ ᱟᱹᱛᱩ ᱛᱟᱞᱮ᱾ ᱱᱚᱜᱼᱚ ᱱᱚᱰᱮ ᱤᱧ ᱥᱠᱩᱴᱤ ᱛᱮ ᱪᱮᱫᱚᱜ ᱠᱟᱹᱱᱟᱹᱧ, ᱦᱟᱱᱟ ᱱᱚᱰᱮᱧ ᱞᱟᱜᱟ ᱰᱷᱟᱝ ᱠᱟᱱᱟ᱾ ᱫᱤᱱ ᱜᱤᱧ ᱩᱭᱦᱟᱹᱨᱟ ᱱᱚᱰᱮᱧ ᱥᱮᱴᱮᱨ ᱞᱮᱱᱠᱷᱟᱱ ᱞᱟᱜᱟ ᱫᱮᱡ ᱚᱱᱟ ᱡᱷᱟᱹᱱᱴᱤ ᱨᱮ᱾ ᱟᱨ ᱱᱚᱜᱼᱚᱭ ᱛᱟᱞᱟᱝ ᱯᱨᱚᱫᱷᱟᱱ ᱢᱚᱱᱛᱨᱤ ᱦᱚᱨ ᱡᱳᱡᱚᱱᱟ ᱛᱮ ᱱᱤᱭᱟᱹ ᱦᱚᱨ ᱛᱮᱫ ᱠᱟᱹᱡ ᱟᱞᱮ ᱟᱹᱛᱩ ᱥᱟᱞᱟᱜ ᱥᱚᱝᱡᱳᱜᱽ ᱠᱟᱱᱟ, ᱵᱟᱝᱠᱷᱟᱱ ᱫᱚ ᱟᱞᱮ ᱟᱹᱛᱩ ᱥᱮᱫ ᱨᱮᱱᱟᱜ ᱫᱚ ᱪᱮᱫ ᱤᱭᱟᱹ ᱜᱮ ᱵᱟᱝ᱾ ᱤᱧ ᱫᱚ ᱚᱲᱟᱜ ᱥᱩᱨ ᱠᱚᱨᱮ ᱵᱟᱹᱫᱽ ᱛᱟᱦᱮᱱ ᱛᱟᱢ ᱢᱟ ᱟᱹᱰᱤ ᱵᱮᱥ, ᱱᱩᱠᱩ ᱫᱚ ᱠᱟᱹᱡ ᱥᱩᱵᱤᱫᱷᱟ ᱜᱮᱭᱟ ᱠᱚ᱾ ᱦᱩᱭ ᱞᱮᱱᱠᱷᱟᱱ ᱫᱚ ᱟᱨᱚ ᱥᱤᱢ ᱥᱩᱠᱨᱤ᱾ ᱥᱤᱢ ᱥᱩᱠᱨᱤ, ᱥᱟᱹᱨᱤ ᱠᱟᱛᱷᱟ ᱚᱱᱟ ᱫᱚ᱾ ᱵᱟᱝ, ᱵᱟᱝ, ᱩᱱᱟᱹᱜ ᱰᱷᱮᱨ ᱜᱚᱸᱜᱷᱟ ᱠᱤᱱ ᱦᱟᱞᱟᱝ ᱟᱠᱟᱫ ᱠᱚᱣᱟ ᱩᱱᱠᱤᱱ ᱜᱤᱫᱽᱨᱟᱹ᱾ ᱟᱨ ᱱᱤᱛᱚᱜ ᱱᱟᱦᱟᱜ ᱥᱮᱱ ᱟᱛᱮ ᱱᱩᱭ ᱦᱚᱸ ᱯᱮᱥᱟ ᱪᱟᱞᱟᱜᱼᱟ᱾ ᱦᱮᱸ? ᱪᱮᱫ? ᱰᱟᱹᱝᱨᱤ ᱟᱹᱜᱩ? ᱴᱷᱤᱠ ᱜᱮᱭᱟ᱾ ᱚᱲᱟᱜ ᱥᱮᱴᱮᱨ ᱮᱱᱟ᱾ ᱵᱟᱹᱫᱽ ᱠᱷᱚᱱ ᱨᱩᱣᱟᱹᱲ ᱟᱛᱮ ᱚᱠᱟ ᱛᱮᱞᱟᱝ ᱪᱟᱞᱟᱜ ᱠᱟᱱᱟ? ᱞᱟᱹᱭ ᱧᱚᱜ ᱢᱮᱥᱮ ᱟᱢ᱾ ᱞᱟᱹᱭ ᱢᱮ᱾ ᱰᱟᱹᱝᱨᱤ ᱟᱹᱜᱩ᱾ ᱛᱚ ᱰᱟᱹᱝᱨᱤ ᱪᱟᱹᱰᱤᱭᱟᱹᱣ ᱞᱮᱫ ᱠᱤᱱᱟᱹ ᱠᱤᱱ ᱵᱟᱵᱟ ᱛᱟᱹᱠᱤᱱ᱾ ᱚᱱᱟ ᱪᱤᱠᱟᱹ ᱟᱹᱞᱤᱧ ᱞᱤᱧ ᱪᱟᱞᱟᱜ ᱠᱟᱱᱟ ᱟᱹᱜᱩ᱾ ᱮ ᱵᱟᱪᱷᱟ᱾ ᱱᱚᱣᱟ ᱠᱚᱦᱚᱸ ᱪᱮᱞᱮᱢ ᱪᱮᱞᱮᱢ ᱯᱮᱨᱮᱡ ᱟᱠᱟᱱᱟ᱾ ᱦᱩᱲᱩ ᱤᱱᱟᱹ ᱦᱤᱞᱳᱜ ᱤᱫᱤ ᱠᱟᱜ ᱩᱱᱤ ᱵᱩᱰᱷᱤ᱾ ᱦᱮᱸ? ᱱᱚᱣᱟ ᱮᱠᱞᱟ ᱛᱮᱜᱮ, ᱱᱚᱣᱟ ᱢᱟ᱾ ᱩᱱᱤ ᱵᱩᱲᱦᱤ ᱢᱟᱜ ᱟᱠᱟᱫ, ᱩᱱᱤ ᱛᱩᱨᱩ ᱛᱩᱠᱩ ᱵᱩᱲᱦᱤ᱾ ᱱᱚᱣᱟ ᱵᱟᱹᱫᱽ, ᱦᱟᱱᱟ ᱡᱚᱛᱚ᱾ ᱦᱮᱸ, ᱟᱪᱪᱷᱟ᱾ ᱠᱷᱟᱛᱟᱨᱱᱟᱠ ᱜᱮᱭᱟ ᱛᱚᱵᱮ, ᱫᱟᱲᱮ ᱜᱮᱭᱟ ᱵᱩᱲᱦᱤ᱾ ᱤᱧ ᱫᱚ ᱠᱚᱢᱡᱳᱨ ᱜᱤᱧ ᱢᱚᱱᱮᱭᱮ ᱠᱟᱱ ᱛᱟᱦᱮᱱ᱾ ᱵᱟᱨᱭᱟ ᱯᱮᱭᱟ ᱵᱟᱹᱫᱽ ᱢᱟᱜ ᱠᱮᱫ᱾ ᱚ, ᱞᱟᱹᱭᱟᱹᱧ ᱠᱟᱱᱟᱭ, ᱢᱟᱱᱮ, ᱩᱱᱠᱩᱭᱤᱡ ᱵᱩᱲᱦᱤ ᱚᱱᱟ ᱤᱭᱟᱹᱭ ᱢᱟᱜ ᱠᱟᱜᱼᱟᱭ, ᱠᱷᱩᱛᱤ ᱢᱟᱜ ᱠᱟᱜᱼᱟᱭ ᱚᱱᱟ ᱵᱟᱨᱭᱟ ᱯᱮᱭᱟ ᱵᱟᱹᱫᱽ᱾ ᱟᱫᱚᱧ ᱢᱮᱛᱟᱭ ᱠᱟᱱᱟ, ᱤᱧ ᱢᱟ ᱟᱹᱰᱤ ᱠᱚᱢᱡᱳᱨ ᱜᱤᱧ ᱧᱮᱞᱮ ᱫᱚ, ᱮᱱᱟ ᱩᱱᱤ ᱩᱱᱟᱹᱜ ᱰᱷᱮᱨ ᱢᱟᱜ ᱠᱮᱜᱼᱟᱭ᱾ ᱦᱚᱸ, ᱚᱱᱟᱜᱤᱧ ᱠᱚᱭᱚᱜᱟᱜ ᱠᱟᱹᱱᱟᱹᱧ, ᱢᱮᱱᱮᱫ ᱢᱟ᱾ ᱟᱨ ᱛᱚᱵᱮ ᱫᱚ, ᱟᱨ ᱱᱮᱛᱟᱨ ᱠᱚ ᱫᱚ ᱥᱮ ᱟᱞᱮ ᱞᱮᱠᱟᱱ ᱠᱚ ᱵᱷᱮᱡᱟ ᱠᱟᱞᱮ ᱢᱮ, ᱰᱟᱸᱰᱟ ᱠᱚᱞᱮ ᱰᱷᱟᱠᱟ ᱪᱩᱨᱩ᱾ ᱢᱤᱫᱴᱟᱝ ᱛᱩᱨᱩᱜ ᱛᱩᱯᱩᱜ ᱵᱩᱲᱦᱤ, ᱢᱟᱱᱮ ᱛᱩᱨᱩᱜ ᱛᱩᱯᱩᱜ ᱫᱚ ᱵᱟᱝᱟ, ᱠᱤᱱᱛᱩ ᱟᱹᱰᱤ ᱵᱚᱭᱚᱥᱠᱚ ᱜᱮᱭᱟ, ᱵᱟᱪᱮ ᱜᱚ? ᱯᱩᱨᱟᱹ ᱧᱮᱞ ᱛᱮᱫᱚ ᱟᱡ ᱞᱮᱠᱟᱱ ᱵᱩᱲᱦᱤ ᱵᱟᱹᱪᱩᱜ ᱠᱚᱣᱟ ᱟᱞᱮ ᱟᱹᱛᱩ ᱨᱮ, ᱟᱡ ᱜᱮ ᱱᱟᱦᱟᱜ ᱢᱩᱪᱟᱹᱫ ᱵᱩᱲᱦᱤ ᱞᱟᱹᱭ ᱞᱮᱠᱷᱟᱱ ᱫᱚ ᱚᱱᱠᱟᱱᱤᱡ ᱫᱚ, ᱤᱱᱟᱹᱜ ᱵᱚᱭᱚᱥ ᱟᱠᱟᱱᱤᱡ ᱫᱚ᱾ ᱢᱟᱱᱮ ᱤᱭᱟᱹ ᱠᱷᱩᱛᱤ ᱢᱟᱜ ᱟᱠᱟᱫ ᱩᱱᱟᱹᱜ ᱰᱷᱮᱨ ᱵᱟᱹᱫᱽ ᱨᱮᱱᱟᱜ, ᱯᱮᱭᱟ ᱯᱩᱱᱭᱟᱹ ᱢᱚᱬᱮ ᱜᱚᱴᱟᱝ ᱜᱟᱱ ᱵᱟᱹᱫᱽ ᱨᱮᱱᱟᱜ ᱮ ᱢᱟᱜ ᱟᱠᱟᱫ, ᱯᱩᱨᱟᱹ ᱢᱟᱜ ᱯᱩᱨᱟᱹᱣ ᱟᱠᱟᱫ᱾ ᱤᱱᱟᱹ ᱦᱤᱞᱳᱜ ᱦᱩᱲᱩ ᱦᱚᱸ ᱟᱹᱞᱤᱧ ᱴᱷᱮᱱᱮ ᱪᱟᱞᱟᱣ ᱞᱮᱱ ᱛᱟᱦᱮᱸᱫ, ᱤᱛᱟᱹ ᱦᱩᱲᱩ ᱵᱚᱫᱚᱞ ᱟᱹᱜᱩ ᱠᱮᱜᱼᱟᱭ ᱟᱡ ᱜᱮ᱾ ᱟᱫᱚᱧ ᱢᱮᱛᱟᱭ ᱠᱟᱱᱟ, "ᱚᱲᱟᱜ ᱨᱮᱫᱚ ᱦᱚᱲ ᱠᱚᱫᱚ ᱵᱟᱹᱪᱩᱜ ᱠᱚᱣᱟ ᱪᱮ?" ᱟᱫᱚᱧ ᱢᱮᱛᱟᱭᱟ, "ᱵᱟᱝᱟ, ᱪᱟᱞᱟᱣ ᱠᱟᱱᱟ ᱠᱚ ᱢᱟᱢᱩ ᱚᱲᱟᱜ ᱥᱮᱱ, ᱤᱧ ᱤᱫᱤ ᱠᱮᱜᱼᱟ᱾" ᱢᱟᱱᱮ ᱛᱤᱱᱟᱹᱜ ᱥᱮᱫᱟᱭ ᱦᱚᱲᱟᱜ ᱫᱚ ᱪᱟᱥ ᱯᱨᱚᱛᱤ ᱫᱚ ᱟᱹᱰᱤ ᱤᱭᱟᱹ ᱛᱟᱠᱚ, ᱢᱟᱭᱟ ᱢᱚᱢᱚᱛᱟ ᱛᱟᱠᱚ, ᱪᱟᱥ ᱫᱚ ᱡᱤᱣᱤ ᱞᱮᱠᱟ ᱠᱚ ᱵᱩᱡᱷᱟᱹᱣᱟ ᱠᱚ, ᱪᱟᱥ ᱜᱮᱭᱟ ᱠᱚ ᱡᱟᱦᱟᱸ ᱞᱮᱠᱟᱛᱮ, ᱦᱩᱭᱩᱜ ᱵᱟᱝ ᱦᱩᱭᱩᱜ, ᱵᱟᱝ ᱢᱟᱹᱨᱩᱰᱤ ᱨᱮᱦᱚᱸ ᱧᱮᱞ ᱨᱮᱦᱚᱸ ᱠᱚ ᱢᱟᱹᱨᱩᱰᱤ, ᱮᱱᱛᱮ ᱨᱮᱦᱚᱸ ᱠᱚ ᱪᱟᱥ ᱵᱤᱰᱟᱹᱣ ᱜᱮᱭᱟ ᱠᱚ ᱢᱚᱱᱮ ᱤᱭᱟᱹ ᱞᱮᱠᱟ ᱫᱚ᱾ ᱟᱨ ᱱᱚᱜᱼᱚᱭ ᱛᱟᱞᱟ ᱥᱟᱹᱜᱩᱣᱟᱹᱱ ᱵᱤᱨ, ᱟᱞᱮᱭᱟᱜ ᱫᱚ ᱵᱟᱝᱟ, ᱢᱟᱱᱮ ᱱᱤᱡᱚᱨ ᱟᱹᱛᱩ ᱥᱮᱱ ᱨᱮ ᱡᱟᱦᱟᱱ ᱡᱤᱱᱤᱥ ᱜᱮ ᱛᱟᱦᱮᱱᱟ, ᱚᱱᱟ ᱫᱚ ᱪᱮᱫ ᱮᱢ ᱢᱮᱱᱟ, ᱟᱞᱮᱭᱟᱜ᱾